ᱚᱠᱚᱭ ᱞᱟᱹᱜᱤᱫ ᱟᱢ ᱥᱟᱡᱟᱣ ᱟᱠᱟᱫᱟᱢ, ᱫᱮᱥᱮ ᱯᱮᱲᱟ ᱧᱩ ᱞᱮᱜᱟᱭ ᱵᱚᱛᱚᱞ ᱯᱟᱹᱣᱨᱟᱹ ᱛᱟᱢ? ᱚᱠᱚᱭ ᱞᱟᱹᱜᱤᱫ ᱟᱢ ᱥᱟᱡᱟᱣ ᱟᱠᱟᱫᱟᱢ? ᱚᱠᱟ ᱡᱤᱛ ᱱᱚᱣᱟ ᱵᱷᱤᱰᱤᱭᱳ ᱵᱚᱱ ᱧᱮᱞ ᱠᱮᱫ, ᱱᱚᱣᱟ ᱨᱮᱭᱟᱜ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱟᱠᱟᱫᱟ ᱵᱚᱛᱚᱞ ᱯᱟᱹᱣᱨᱟᱹ᱾ ᱟᱨ ᱱᱚᱣᱟ ᱨᱮ ᱟᱨᱴᱤᱥᱴ ᱞᱮᱠᱟᱛᱮ ᱢᱮᱱᱟᱜ ᱠᱤᱱᱟ ᱱᱤᱨᱢᱚᱞ ᱦᱟᱸᱥᱫᱟ ᱟᱨ ᱵᱚᱵᱤᱛᱟ ᱴᱩᱰᱩ᱾ ᱟᱨ ᱱᱚᱣᱟ ᱨᱮ ᱥᱮᱨᱮᱧ ᱟᱲᱟᱝ ᱠᱤᱱ ᱮᱢ ᱠᱟᱫᱟ ᱟᱞᱮᱥᱤᱭᱟᱢ ᱥᱚᱨᱮᱱ᱾ ᱟᱨ ᱱᱚᱣᱟ ᱥᱮᱨᱮᱧ ᱫᱚ ᱚᱞ ᱥᱟᱯᱲᱟᱣ ᱟᱠᱟᱫᱟ ᱥᱟᱛ ᱵᱚᱭ᱾ ᱟᱨ ᱱᱚᱣᱟ ᱨᱮ ᱢᱤᱣᱡᱤᱠ ᱫᱚᱠᱚ ᱮᱢ ᱠᱟᱫᱟ ᱡᱩᱵᱟ ᱥᱴᱩᱰᱤᱭᱳ ᱫᱩᱢᱠᱟ ᱥᱮᱫ ᱠᱷᱚᱱ᱾ ᱱᱚᱣᱟ ᱨᱮ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱚᱵᱷᱤᱡᱤᱛ ᱴᱩᱰᱩ᱾ ᱟᱨ ᱱᱚᱣᱟ ᱫᱚ ᱵᱷᱤᱰᱤᱭᱳ ᱰᱟᱭᱨᱮᱠᱥᱚᱱ ᱠᱟᱫᱟ ᱯᱨᱤᱱᱥ ᱦᱮᱢᱵᱨᱚᱢ᱾ ᱟᱨ ᱱᱚᱣᱟ ᱵᱷᱤᱰᱤᱭᱳ ᱨᱮ ᱠᱮᱢᱮᱨᱟ ᱢᱮᱱ ᱠᱟᱛᱮ ᱠᱟᱹᱢᱤ ᱠᱟᱫᱟ ᱠᱟᱡᱟᱞ ᱥᱚᱨᱮᱱ᱾ ᱱᱚᱣᱟ ᱯᱨᱳᱢᱳ ᱵᱷᱤᱰᱤᱭᱳ ᱨᱮᱭᱟᱜ ᱯᱷᱩᱞ ᱵᱷᱤᱰᱤᱭᱳ ᱫᱚ ᱥᱮᱸᱜᱮᱞ ᱛᱟᱨᱟᱥ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱟᱯᱞᱳᱰᱟ᱾ ᱡᱟᱦᱟᱸᱭ ᱜᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱰᱤᱥᱠᱨᱤᱯᱥᱚᱱ ᱨᱮ ᱞᱤᱝᱠ ᱤᱧ ᱮᱢ ᱠᱟᱫᱟ, ᱚᱸᱰᱮ ᱪᱟᱞᱟᱣ ᱠᱟᱛᱮ ᱪᱮᱠ ᱟᱣᱩᱴ ᱯᱮ ᱟᱨ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱮᱢᱚᱱ ᱯᱷᱩᱞ ᱵᱷᱤᱰᱤᱭᱳ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱯᱮ ᱧᱟᱢ᱾ ᱫᱮᱞᱟ ᱛᱚᱵᱮ ᱱᱚᱣᱟ ᱵᱷᱤᱰᱤᱭᱳ ᱨᱮ ᱱᱟᱥᱮ ᱡᱷᱟᱞᱟᱠ ᱵᱚᱱ ᱧᱮᱞ ᱠᱟᱜ ᱞᱮᱜᱮ᱾ ᱫᱮᱥᱮ ᱯᱮᱲᱟ ᱧᱩ ᱞᱮᱜᱟᱭ ᱵᱚᱛᱚᱞ ᱯᱟᱹᱣᱨᱟᱹ ᱛᱟᱢ᱾